ᱟᱨ ᱞᱮᱴ ᱫᱷᱟᱨᱟ ᱜᱮ ᱱᱟᱦᱟᱜ ᱟᱯᱞᱳᱰᱚᱜᱼᱟ, ᱪᱤᱠᱟᱹᱛᱮ ᱱᱤᱛᱚᱜ ᱢᱟ ᱠᱟᱹᱢᱤ ᱪᱟᱞᱟᱣ ᱦᱩᱭᱩᱜ ᱠᱟᱱᱟ᱾ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱠᱤᱪᱷᱩ ᱫᱤᱱ ᱢᱟᱲᱟᱝ ᱨᱮ ᱠᱩᱢᱟᱹᱝ ᱛᱟᱠᱚ ᱚᱲᱟᱜ ᱵᱚᱱ ᱪᱟᱞᱟᱣ ᱞᱮᱱᱟ, ᱛᱮᱦᱮᱧ ᱦᱚᱸ ᱱᱟᱦᱟᱜ ᱠᱩᱢᱟᱹᱝ ᱛᱟᱠᱚ ᱚᱲᱟᱜ ᱜᱮᱵᱚᱱ ᱪᱟᱞᱟᱜ ᱠᱟᱱᱟ᱾ ᱟᱨ ᱠᱩᱢᱟᱹᱝ ᱮ ᱱᱮᱣᱛᱟ ᱟᱠᱟᱫ ᱵᱚᱱᱟ, ᱠᱩᱢᱟᱹᱝ ᱢᱟ ᱱᱟᱦᱟᱜ ᱚᱡᱷᱟ ᱠᱟᱱᱟ᱾ ᱛᱚ ᱛᱮᱦᱮᱧ ᱫᱚ ᱱᱟᱦᱟᱜ ᱯᱮᱲᱟ ᱠᱚ ᱟᱹᱰᱤ ᱥᱟᱸᱜᱮ ᱠᱚᱜᱼᱟ ᱠᱚ, ᱧᱮᱞ ᱠᱚᱣᱟ ᱵᱚᱱ ᱟᱨ ᱡᱚᱢ ᱧᱩ ᱵᱟᱲᱟ ᱠᱟᱛᱮ ᱱᱟᱦᱟᱜ ᱵᱚᱱ ᱦᱤᱡᱩᱜᱼᱟ᱾ ᱵᱟᱪᱮ? ᱪᱮᱫ ᱮᱢ ᱢᱮᱱᱟ ᱢᱮᱰᱟᱢ? ᱦᱳᱭ᱾ ᱨᱩᱣᱟᱹᱲ ᱜᱮᱭᱟ ᱵᱚᱱ? ᱵᱚᱱ ᱵᱟᱥᱟᱜᱼᱟ᱾ ᱟᱪᱪᱷᱟ, ᱧᱮᱞᱮᱫᱼᱟ ᱵᱚᱱ᱾ ᱟᱨ ᱱᱟᱹᱠᱤᱱ ᱵᱟᱨ ᱦᱚᱲ ᱠᱤᱱ ᱦᱮᱡ ᱛᱚᱨᱟ ᱟᱠᱟᱱᱟ, ᱵᱤᱴᱤ ᱥᱟᱶᱛᱮ ᱱᱩᱭ ᱦᱚᱸ ᱵᱤᱴᱤ ᱜᱮ, ᱩᱱᱠᱤᱱ᱾ ᱟᱨ ᱪᱚᱞᱚ ᱵᱚᱱ ᱛᱚᱵᱮ, ᱥᱮᱴᱮᱨ ᱞᱮᱱ ᱜᱮᱵᱚᱱ᱾ ᱪᱚᱞᱚ, ᱥᱮᱴᱮᱨ ᱮᱱᱟ ᱵᱚᱱ, ᱵᱚᱞᱚ ᱤᱫᱤᱜ ᱠᱟᱱᱟ ᱵᱚᱱ ᱱᱚᱜᱼᱚ ᱱᱚᱝᱠᱟ ᱜᱟᱰ ᱜᱩᱰ᱾ ᱡᱩᱛᱟ ᱫᱚ ᱱᱚᱛᱮ ᱨᱮᱜᱮ, ᱱᱚᱛᱮ ᱨᱮ ᱠᱷᱩᱱᱴᱤ ᱨᱮ ᱫᱚᱦᱚ ᱠᱟᱜ ᱵᱤᱱ᱾ ᱪᱚᱞᱚ ᱢᱟᱹᱭ, ᱪᱚᱞᱚ, ᱵᱚᱞᱚ ᱦᱤᱡᱩᱜᱼᱟ᱾ ᱩᱱᱠᱤᱱ ᱫᱚ ᱵᱟᱹᱠᱤᱱ ᱦᱤᱡᱩᱜᱼᱟ ᱛᱮᱦᱮᱧ ᱫᱚ, ᱜᱟᱯᱟ ᱩᱛᱟᱹᱨ᱾ ᱦᱳᱭ ᱵᱮᱴᱟ, ᱱᱚᱰᱮ ᱧᱮᱞ ᱟᱠᱟᱫ ᱠᱚᱨᱮ᱾ ᱟᱨ ᱯᱮᱲᱟ ᱠᱚᱫᱚ ᱱᱟᱦᱟᱜ ᱟᱹᱰᱤ ᱥᱟᱸᱜᱮ ᱜᱮᱭᱟ ᱵᱚᱱ᱾ ᱵᱟᱨᱦᱮ ᱥᱮᱫ ᱨᱮ ᱜᱟᱹᱰᱤ ᱠᱚ ᱢᱮᱱᱟᱜᱼᱟ, ᱟᱹᱰᱤ ᱥᱟᱸᱜᱮ, ᱦᱟᱱᱛᱮ ᱫᱷᱟᱹᱨᱤᱡ, ᱱᱚᱛᱮ ᱦᱚᱸ ᱦᱟᱱᱛᱮ ᱫᱷᱟᱹᱨᱤᱡ ᱢᱮᱱᱟᱜᱼᱟ᱾ ᱡᱟᱦᱟᱱ ᱠᱚᱫᱚ ᱱᱟᱦᱟᱜ ᱯᱮᱲᱟ ᱠᱚᱫᱚ ᱠᱚ ᱩᱴᱷᱟᱹᱣ ᱤᱫᱤᱭᱮᱱᱟ, ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱜᱮᱵᱚᱱ ᱧᱮᱞ ᱠᱚᱣᱟ᱾ ᱪᱮᱫ ᱛᱮᱧᱟᱝ ᱪᱮᱫ ᱢᱮᱱᱟᱜᱼᱟ, ᱵᱚᱸᱜᱟ ᱵᱟᱲᱟ ᱠᱟᱛᱮ ᱠᱚ ᱩᱴᱷᱟᱹᱣ ᱤᱫᱤᱭᱮᱱᱟ ᱪᱮ? ᱚᱱᱠᱟ ᱜᱮ ᱵᱚᱸᱜᱟ ᱵᱟᱲᱟ ᱠᱟᱛᱮ ᱩᱴᱷᱟᱹᱣ ᱮᱱᱟ ᱠᱚ᱾ ᱵᱚᱸᱜᱟ ᱠᱚ ᱪᱟᱵᱟ, ᱵᱚᱸᱜᱟ ᱠᱚ ᱪᱟᱵᱟ ᱤᱫᱤᱭᱮᱱ ᱠᱷᱟᱱ ᱪᱟᱞᱟᱣ ᱤᱫᱤᱭᱮᱱᱟ ᱠᱚ, ᱥᱟᱨᱮᱡ ᱟᱠᱟᱱᱟ ᱵᱚᱱ ᱟᱵᱚ᱾ ᱟᱵᱚ ᱦᱚᱸ ᱥᱟᱨᱮᱡ ᱟᱠᱟᱱᱟ᱾ ᱧᱮᱞ ᱧᱚᱜ ᱠᱚᱣᱟ ᱵᱚᱱ, ᱵᱷᱳᱜᱽ ᱠᱚᱠᱚ ᱵᱮᱱᱟᱣᱮᱫᱼᱟ, ᱥᱤᱢ ᱠᱚᱠᱚ ᱯᱩᱴᱩᱨᱮᱫ ᱠᱚᱣᱟ᱾ ᱦᱮᱸ᱾ ᱱᱚᱛᱮ ᱫᱚ ᱱᱟᱦᱟᱜ ᱥᱤᱢ ᱠᱚᱠᱚ ᱯᱩᱴᱩᱨᱮᱫ ᱠᱚᱣᱟ ᱟᱨ ᱵᱟᱝ ᱨᱚ ᱪᱟᱹᱞᱩ ᱟᱠᱟᱱᱟ ᱱᱚᱛᱮ ᱨᱮᱫᱚ᱾ ᱟᱨ ᱢᱤᱫ ᱥᱮᱫ ᱨᱮ ᱵᱷᱳᱜᱽ ᱵᱮᱱᱟᱣ ᱪᱟᱹᱞᱩ ᱟᱠᱟᱱᱟ, ᱚᱱᱛᱮ ᱵᱚ ᱪᱟᱞᱟᱣ ᱞᱮᱱ ᱜᱮ᱾ ᱦᱚᱞᱟᱱᱟᱜ ᱵᱞᱚᱜ ᱨᱮᱢᱟ ᱵᱟᱵᱚᱱ ᱢᱩᱪᱟᱹᱫ ᱞᱮᱫᱟ, ᱢᱩᱪᱟᱹᱫ ᱦᱚᱸ᱾ ᱟᱨ ᱛᱮᱦᱮᱧ ᱫᱚ ᱱᱟᱦᱟᱜ ᱥᱮᱛᱟᱜ ᱨᱮ ᱠᱤᱪᱷᱩ ᱵᱚᱱ ᱵᱞᱚᱜ ᱵᱟᱲᱟ ᱧᱚᱜᱟ, ᱟᱫᱚ ᱵᱚᱱ ᱪᱟᱵᱟᱭᱟ ᱱᱟᱦᱟᱜ᱾ ᱦᱚᱞᱟ ᱠᱚ ᱡᱚᱜ ᱟᱠᱟᱫ ᱚᱸᱰᱮ᱾ ᱛᱤᱱ ᱨᱮ ᱚᱰᱚᱠ? ᱫᱟᱜ ᱨᱮ ᱦᱟᱱᱟ ᱯᱟᱛᱟ ᱞᱟᱜᱟᱜ᱾ ᱦᱳᱭ, ᱟᱨ ᱱᱚᱣᱟ ᱠᱚᱫᱚ ᱦᱟᱱᱛᱮ ᱨᱮ ᱢᱤᱫ ᱥᱮᱫ ᱨᱮ ᱜᱤᱰᱤᱭᱟ ᱱᱟᱦᱟᱜ, ᱞᱟᱛᱟᱨ ᱜᱤᱰᱤᱭᱟ᱾ ᱞᱟᱛᱟᱨ ᱜᱤᱰᱤᱭᱟ᱾ ᱟᱞᱚ ᱵᱤᱱ ᱫᱟᱹᱲᱟ᱾ ᱦᱳᱭ᱾ ᱟᱨ ᱤᱧ ᱦᱚᱸ ᱢᱤᱫ ᱫᱷᱟᱣ ᱛᱮᱧ ᱤᱫᱤᱭ ᱠᱟᱱ ᱛᱟᱦᱮᱸᱫ᱾ ᱟᱫᱚ ᱩᱱᱠᱤᱱ ᱠᱷᱟᱹᱛᱤᱨ ᱢᱟ ᱚᱱᱛᱮ ᱞᱟᱝ ᱞᱮᱠᱟ ᱪᱚᱜᱟ ᱟᱠᱟᱱᱟ᱾ ᱚᱠᱚᱭ? ᱟᱫᱚ ᱱᱤᱡᱮᱨ ᱦᱚᱸ ᱟᱡ ᱵᱟᱹᱦᱩ ᱦᱚᱸ ᱤᱭᱟᱹ ᱦᱚᱸ ᱵᱟᱭ ᱟᱫᱚ ᱱᱮᱛᱟᱨ ᱫᱚ ᱪᱮᱫ ᱟᱠᱟᱫ ᱠᱷᱟᱱ ᱚᱠᱟ ᱟᱹᱰᱤ ᱫᱤᱱ ᱠᱷᱚᱱ ᱜᱮ᱾ ᱫᱟᱠᱟ ᱠᱚᱵᱚᱱ ᱡᱚᱢ ᱞᱮᱜᱮ ᱱᱤᱛᱚᱜ ᱫᱚ ᱟᱵᱚ ᱫᱚ᱾ ᱟᱨ ᱦᱚᱞᱟ ᱵᱟᱵᱚᱱ ᱡᱚᱢ ᱠᱟᱜᱼᱟ, ᱦᱚᱞᱟ ᱢᱟ ᱟᱹᱰᱤ ᱧᱤᱫᱟᱹ, ᱟᱹᱰᱤ ᱧᱤᱫᱟᱹ ᱡᱚᱢ ᱦᱩᱭᱱᱟ ᱦᱚᱞᱟ ᱢᱟ᱾ 2 ᱵᱟᱡᱮ ᱞᱮᱠᱟ ᱯᱟᱞᱮ ᱫᱚ᱾ ᱛᱮᱦᱮᱧ ᱫᱚ ᱟᱬᱜᱟᱛ ᱨᱮ᱾ ᱟᱹᱰᱤ ᱡᱟᱹᱯᱤᱫ ᱟᱠᱟᱫ, ᱤᱧ ᱦᱚᱸ ᱡᱟᱹᱯᱤᱫ ᱵᱟᱹᱧ ᱵᱷᱟᱜᱟᱣ ᱟᱠᱟᱱᱟ᱾ ᱚᱱᱠᱟ ᱜᱮ ᱵᱷᱤᱲ ᱨᱮᱫᱚ᱾ ᱟᱨ ᱵᱷᱤᱲ ᱨᱮᱜᱮ ᱢᱮᱱᱟᱜ ᱵᱚᱱ ᱫᱚ᱾ ᱟᱨ ᱱᱤᱛᱚᱜ ᱤᱧ ᱡᱟᱹᱯᱤᱫ ᱟᱠᱟᱫ ᱠᱷᱟᱱ ᱵᱟᱹᱥᱭᱟᱹᱢ ᱮᱱᱟ ᱪᱮ ᱛᱤᱠᱤᱱ ᱮᱱᱟᱧ ᱵᱮᱨᱮᱫᱼᱟ᱾ ᱛᱮ ᱟᱹᱭᱩᱵ ᱩᱛᱟᱹᱨ᱾ ᱦᱚᱸ, ᱪᱮᱫ ᱟᱹᱭᱩᱵᱚᱜᱼᱟ ᱚᱱᱟ ᱠᱟᱛᱷᱟ ᱵᱟᱝ᱾ ᱚᱠᱟ ᱵᱩᱞᱩᱝ ᱧᱟᱢ ᱠᱟᱱᱟ? ᱵᱟᱝᱟ, ᱟᱪᱪᱷᱟ, ᱩᱱᱤ ᱧᱩ ᱥᱟᱱᱟᱭᱮ ᱠᱟᱱᱟ, ᱩᱱᱤ ᱵᱟᱹᱧ ᱮᱢᱟᱭᱟ᱾ ᱠᱩᱢᱟᱹᱝ ᱵᱚᱱ ᱠᱩᱞᱤ ᱧᱚᱜᱮᱭᱟ, ᱛᱤᱱᱟᱹᱜ ᱥᱟᱸᱜᱮ ᱯᱮᱲᱟ ᱠᱚ ᱦᱮᱡ ᱞᱮᱱᱟ? ᱢᱟ ᱠᱩᱢᱟᱹᱝ, ᱱᱚᱛᱮ ᱦᱮᱡ ᱧᱚᱜᱚᱜ ᱢᱮ ᱠᱟᱹᱡ᱾ ᱛᱤᱱᱟᱹᱜ ᱜᱟᱱ ᱠᱚ ᱦᱮᱡ ᱞᱮᱱᱟ ᱯᱮᱲᱟ ᱠᱚ? ᱦᱮᱡ ᱞᱮᱱᱟ ᱠᱚ ᱚᱱᱠᱟ ᱫᱚ ᱥᱟᱸᱜᱮ ᱜᱮ᱾ ᱮᱱ ᱨᱮᱦᱚᱸ ᱚᱱᱠᱟ ᱦᱤᱥᱟᱹᱵ ᱛᱮ, ᱦᱤᱥᱟᱹᱵ 70-80 ᱡᱚᱱ ᱜᱟᱱ ᱫᱚᱠᱚ ᱦᱮᱡᱼᱟ᱾ ᱚ, ᱟᱫᱚ ᱟᱬᱜᱟᱛ ᱨᱮᱠᱚ ᱨᱩᱣᱟᱹᱲ ᱮᱱ ᱫᱚ? ᱟᱬᱜᱟᱛ ᱨᱮᱠᱚ ᱨᱩᱣᱟᱹᱲ ᱮᱱᱟ᱾ ᱟᱬᱜᱟᱛ ᱨᱮᱠᱚ ᱨᱩᱣᱟᱹᱲ ᱮᱱᱟ, ᱛᱟᱨᱯᱚᱨᱮ ᱩᱱᱠᱩ ᱵᱮᱱᱟᱣ ᱵᱟᱲᱟ ᱠᱚᱛᱮ ᱜᱮ ᱟᱹᱰᱤ ᱞᱮᱴ ᱜᱚᱫ ᱮᱱᱟ, ᱞᱮᱴ ᱦᱚᱸ᱾ ᱦᱚᱸ, ᱡᱚᱢ ᱵᱟᱲᱟ ᱛᱮ ᱟᱹᱰᱤ ᱧᱤᱫᱟᱹ ᱜᱚᱫ ᱮᱱᱟ᱾ ᱦᱟᱱᱮ ᱥᱮᱛᱟᱜ ᱢᱮᱱ ᱞᱮᱠᱷᱟᱱ ᱫᱚ ᱥᱮᱛᱟᱜ᱾ ᱟᱨ ᱚᱱᱮ ᱚᱱᱠᱟ ᱛᱤᱱᱟᱹᱜ ᱡᱷᱟᱹᱞ ᱡᱷᱟᱹᱞ ᱠᱚᱨᱮᱱ ᱠᱚ ᱦᱮᱡ ᱞᱮᱱᱟ ᱚᱱᱠᱟ? ᱦᱮᱡ ᱞᱮᱱᱟ ᱠᱚ ᱚᱱᱠᱟ ᱫᱚ ᱥᱟᱺᱜᱤᱧ ᱨᱮᱱ ᱜᱮ, ᱦᱟᱱᱟ ᱵᱟᱫᱷᱟᱢ ᱥᱮᱫ ᱠᱚᱨᱮᱱ, ᱪᱟᱢᱲᱟᱰᱤ ᱥᱮᱫ ᱠᱚᱨᱮᱱ ᱠᱚ᱾ ᱟᱨ ᱱᱟᱛᱮ ᱩᱱᱠᱩ ᱫᱚ ᱵᱚᱸᱜᱟ ᱵᱟᱲᱟ ᱠᱟᱛᱮ ᱯᱟᱞᱮ ᱠᱚ ᱨᱩᱣᱟᱹᱲ ᱮᱱᱟ᱾ ᱦᱳᱭ, ᱨᱩᱣᱟᱹᱲ ᱮᱱᱟ ᱠᱚ᱾ ᱥᱮᱛᱟᱜ ᱵᱟᱥᱟᱭᱮᱱᱟ ᱠᱚ, ᱵᱟᱥᱟ ᱠᱟᱛᱮ ᱠᱚ ᱨᱩᱣᱟᱹᱲ ᱮᱱᱟ᱾ ᱟᱨ ᱥᱮᱛᱟᱜ ᱢᱟ ᱟᱵᱚ ᱦᱚᱸ ᱞᱮᱴ ᱫᱷᱟᱨᱟ ᱜᱮᱵᱚᱱ ᱵᱮᱨᱮᱫ ᱠᱟᱱᱟ, ᱮᱱᱠᱷᱟᱱ ᱵᱟᱵᱚᱱ ᱧᱟᱯᱟᱢ ᱞᱮᱱᱟ ᱦᱚᱲ ᱥᱟᱞᱟᱜ ᱠᱚ᱾ ᱦᱮᱸ, ᱦᱮᱸ᱾ ᱟᱪᱪᱷᱟ, ᱴᱷᱤᱠ ᱜᱮᱭᱟ ᱠᱩᱢᱟᱹᱝ ᱛᱚᱵᱮ᱾ ᱦᱳᱭ, ᱴᱷᱤᱠ ᱜᱮᱭᱟ᱾ ᱚᱠᱟ ᱥᱮᱫ ᱱᱤᱛᱚᱜ ᱫᱚᱢ ᱚᱰᱚᱠᱚᱜ ᱞᱟᱹᱜᱤᱫ? ᱚᱰᱚᱠ ᱚᱱᱠᱟ ᱫᱚ ᱚᱲᱟᱜ ᱠᱚᱨᱮ ᱜᱤᱧ ᱛᱟᱦᱮᱸ ᱧᱚᱜ ᱜᱚᱫᱚᱜᱼᱟ, ᱟᱨᱦᱚᱸ ᱚᱱᱠᱟ ᱜᱮ ᱫᱟᱬᱟᱱ ᱯᱟᱲᱟᱣ ᱜᱚᱫᱚᱜ ᱜᱮᱭᱟ᱾ ᱱᱟᱞᱦᱟ ᱠᱚ ᱪᱮ? ᱱᱟᱞᱦᱟ ᱠᱚ ᱮᱢᱟᱱ ᱠᱚ, ᱤᱧ ᱢᱟ ᱫᱟᱬᱟᱱ ᱦᱳᱭ, ᱦᱳᱭ᱾ ᱦᱳᱭ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱛᱚᱨᱟ ᱛᱮᱧᱟᱝ ᱫᱚ᱾ ᱟᱢ ᱦᱚᱞᱟᱢ ᱧᱤᱨ ᱟᱠᱟᱱᱟ᱾ ᱵᱟᱝᱟ, ᱧᱤᱨ ᱫᱚ ᱵᱟᱝᱟ᱾ ᱧᱤᱫᱟᱹ ᱱᱩᱭ ᱫᱚ ᱯᱷᱮᱨᱟᱨ ᱠᱟᱱᱟ, 2 ᱵᱟᱡᱮ ᱞᱮᱠᱟ᱾ ᱟᱫᱚ ᱟᱢ ᱜᱮᱢ ᱦᱩᱲᱩᱝ ᱠᱤᱫᱤᱧ ᱫᱚ᱾ ᱦᱮᱸ, ᱦᱩᱲᱩᱝ, ᱟᱡ ᱛᱮᱜᱮ ᱧᱤᱨ ᱟᱠᱟᱱᱟᱭ᱾ ᱚᱠᱟ ᱟᱨ ᱞᱟᱹᱭ ᱧᱚᱜ ᱢᱮ ᱠᱷᱚᱵᱚᱨ ᱠᱚ ᱛᱟᱞᱟᱝ᱾ ᱠᱷᱚᱵᱚᱨ ᱠᱚ ᱱᱟᱯᱟᱭ ᱠᱟᱱ᱾ ᱱᱤᱛᱚᱜ ᱦᱟᱺᱰᱤ ᱵᱟᱯᱮ ᱤᱢᱟᱹᱧ ᱠᱟᱱᱟ, ᱛᱤᱨᱮ ᱯᱮ ᱤᱢᱟᱹᱧᱟ ᱞᱚᱜᱚᱱ ᱫᱷᱟᱨᱟ? ᱦᱟᱺᱰᱤ ᱵᱚᱱ ᱧᱟᱢᱟ ᱱᱤᱛᱚᱜ ᱫᱚ ᱛᱮᱧᱟᱝ᱾ ᱟᱨ ᱫᱮᱞᱟ ᱠᱟᱹᱴᱤᱡ ᱦᱮᱵᱮᱨ ᱧᱚᱜ ᱢᱮ, ᱫᱮᱞᱟ ᱠᱚ᱾ ᱟᱨ ᱛᱚᱵᱮ ᱟᱞᱮ ᱦᱚᱸᱞᱮ ᱩᱴᱷᱟᱹᱣ ᱤᱫᱤᱭᱟ ᱟᱫᱚ ᱱᱟᱦᱟᱜ᱾ ᱚ, ᱦᱟᱢᱟᱞ ᱧᱚᱜ ᱜᱮᱭᱟᱢ᱾ ᱪᱚᱠᱞᱮᱴ ᱦᱚᱸ ᱵᱟᱹᱧ ᱠᱤᱨᱤᱧ ᱟᱫ ᱢᱮᱭᱟ ᱪᱮ? ᱪᱚᱠᱞᱮᱴ ᱮᱢ ᱡᱚᱢ ᱧᱚᱜᱟ? ᱦᱮᱸ? ᱦᱳᱭ᱾ ᱵᱟᱠᱚ ᱡᱚᱢᱟ, ᱦᱚᱞᱟ ᱠᱚ ᱡᱚᱢ ᱟᱠᱟᱫᱼᱟ᱾ ᱚᱰᱚᱠᱚᱜ ᱠᱟᱱᱟᱞᱮ᱾ ᱪᱟᱞᱤ ᱡᱟᱵᱚ, ᱫᱮᱞᱟ᱾ ᱤᱫᱤ ᱛᱚᱨᱟ ᱢᱮ ᱞᱤᱧ ᱢᱚᱡᱟ᱾ ᱟᱞᱚᱯᱮ ᱪᱟᱞᱟᱜᱼᱟ᱾ ᱛᱮᱦᱮᱧ ᱜᱮ ᱪᱟᱞᱟᱣ ᱫᱚ᱾ ᱟᱨᱦᱚᱸ ᱜᱟᱯᱟ ᱵᱚᱱ ᱦᱤᱡᱩᱜᱼᱟ᱾ ᱜᱟᱯᱟ ᱵᱤᱱ ᱦᱤᱡᱩᱜᱼᱟ ᱪᱮ ᱵᱟᱝ? ᱚᱞᱨᱮᱰᱤ᱾ ᱵᱩᱠᱤᱝ ᱴᱷᱤᱠ ᱠᱟᱱᱟ ᱵᱤᱱ ᱦᱮᱸ ᱪᱮ? ᱜᱟᱯᱟ ᱞᱮ ᱦᱤᱡᱩᱜᱼᱟ ᱟᱨᱦᱚᱸ᱾ ᱦᱚᱸ, ᱛᱟᱭᱚᱢ ᱠᱟᱱᱟ᱾ ᱨᱩ ᱞᱮᱠᱟ ᱠᱚ ᱦᱟᱨᱟ ᱠᱚᱜᱼᱟ᱾ ᱵᱩᱨᱩ ᱞᱮᱠᱟ ᱟᱨᱦᱚᱸ ᱦᱤᱡᱩᱜ ᱠᱚ ᱵᱤᱴᱤ᱾ ᱟᱨᱦᱚᱸ ᱯᱟᱛᱟ ᱠᱚᱨᱮ ᱦᱚᱸ᱾ ᱚᱲᱟᱜ ᱵᱚᱱ ᱥᱮᱴᱮᱨ ᱮᱱᱟ᱾ ᱞᱮᱴᱚ ᱠᱚ ᱡᱚᱢ ᱛᱚᱨᱟ ᱟᱠᱟᱫᱼᱟ᱾ ᱦᱳᱭ, ᱴᱷᱤᱠᱟᱹ ᱟᱠᱟᱫ᱾ ᱯᱞᱟᱥᱴᱤᱠ ᱨᱮ ᱴᱷᱤᱠᱟᱹ ᱟᱠᱟᱫ᱾ ᱵᱟᱵᱟ ᱞᱳ, ᱪᱮᱫ ᱠᱟᱱᱟ ᱭᱳ? ᱡᱤᱞ ᱞᱟᱹᱰᱩᱭ ᱥᱟᱢᱵᱟᱣ ᱟᱠᱟᱫᱟ ᱪᱮ ᱵᱟᱝ? ᱵᱷᱳᱜᱽ᱾ ᱜᱟᱯᱟ ᱞᱤᱧ ᱪᱟᱞᱟᱜᱼᱟ᱾ ᱟᱹᱞᱤᱧ ᱞᱟᱹᱜᱤᱫ ᱠᱚ ᱥᱟᱨᱮᱡ ᱟᱠᱟᱫ᱾ ᱚᱲᱟᱜ ᱛᱟᱵᱚᱱ ᱥᱮᱴᱮᱨᱮᱱᱟ᱾ ᱱᱚᱜᱼᱚ ᱱᱚᱝᱠᱟ᱾ ᱵᱷᱳᱜᱽ ᱮᱢ ᱧᱚᱜ ᱵᱤᱱ᱾ ᱫᱷᱤᱱᱟᱹᱝ ᱨᱮᱦᱚᱸ ᱞᱟᱝ ᱡᱚᱢᱟ ᱫᱟᱠᱟ ᱨᱮᱸᱜᱮᱡ ᱡᱚᱦᱚᱜ᱾ ᱟᱨ ᱱᱤᱛᱚᱜ ᱫᱚ ᱱᱟᱜ ᱠᱟᱹᱢᱤ ᱥᱮᱫ ᱵᱚᱱ ᱪᱟᱞᱟᱜ ᱞᱟᱹᱜᱤᱫ, ᱱᱟᱞᱦᱟ ᱥᱮᱫ᱾ ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱟᱨ ᱞᱮᱴ ᱫᱷᱟᱨᱟ ᱜᱮ ᱱᱟᱜ ᱟᱯᱞᱳᱰᱚᱜᱼᱟ, ᱪᱤᱠᱟᱹᱛᱮ ᱱᱤᱛᱚᱜ ᱢᱟ ᱠᱟᱹᱢᱤ ᱪᱟᱞᱟᱣ ᱦᱩᱭᱩᱜ ᱠᱟᱱᱟ, ᱚᱱᱟ ᱤᱫᱤ ᱛᱮ ᱱᱟᱜ ᱞᱮᱴ ᱜᱚᱫᱚᱜ ᱠᱷᱟᱱ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱥᱮᱛᱟᱜ, ᱥᱟᱹᱜᱩᱱ ᱡᱚᱦᱟᱨ, ᱵᱟᱭ ᱵᱟᱭ᱾